ᱡᱚᱦᱟᱨ ᱥᱟᱱᱟᱢ ᱠᱚᱜᱮ, ᱱᱤᱭᱩᱡᱽ ᱮᱴ 9 ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱥᱟᱢᱮᱞᱟᱭ ᱠᱷᱚᱵᱚᱨ ᱠᱚ᱾ ᱫᱟᱜ ᱚᱠᱛᱚ ᱨᱮᱦᱚᱸ ᱮᱥᱮᱢᱵᱞᱤ 28 ᱱᱚᱢᱵᱚᱨ ᱜᱳᱥᱟᱭᱜᱟᱸᱣ ᱠᱚᱱᱥᱴᱤᱪᱩᱭᱮᱱᱥᱤ ᱨᱮᱱ ᱟᱹᱫᱤᱵᱟᱹᱥᱤ ᱵᱷᱳᱴᱟᱨ ᱠᱚ ᱠᱚᱱᱥᱴᱤᱪᱩᱭᱮᱱᱥᱤ ᱟᱹᱨᱩ ᱯᱷᱮᱨᱟᱣ ᱨᱮᱭᱟᱜ ᱵᱤᱨᱩᱫᱷ ᱠᱚ ᱥᱚᱫᱚᱨ ᱠᱮᱫᱟ᱾ ᱟᱨ ᱚᱱᱟ ᱵᱤᱨᱩᱫᱷ ᱠᱚ ᱥᱚᱫᱚᱨ ᱠᱮᱫᱟ ᱟᱥᱟᱢ ᱯᱚᱱᱚᱛ ᱠᱳᱠᱨᱟᱡᱷᱟᱲ ᱦᱚᱱᱚᱛ ᱨᱮᱭᱟᱜ ᱥᱟᱱᱛᱟᱞ ᱠᱚᱞᱚᱱᱤ ᱦᱟᱨᱟᱯᱩᱛᱟ ᱵᱚᱞ ᱠᱷᱮᱞᱳᱰ ᱰᱟᱹᱦᱤ ᱨᱮ᱾ ᱟᱨ ᱚᱱᱟ ᱴᱷᱟᱶ ᱨᱮᱫᱚ ᱟᱹᱰᱤ ᱜᱟᱱ ᱦᱚᱲ ᱜᱮ ᱥᱮᱴᱮᱨ ᱠᱚ ᱛᱟᱦᱮᱸ ᱠᱟᱱᱟ ᱟᱨ ᱥᱮᱴᱮᱨ ᱛᱟᱦᱮᱸ ᱠᱟᱛᱮ ᱜᱮ ᱱᱚᱣᱟ ᱵᱤᱨᱩᱫᱷ ᱠᱚ ᱥᱚᱫᱚᱨ ᱠᱮᱫᱟ᱾ ᱟᱥᱟᱢ ᱥᱚᱨᱠᱟᱨ ᱦᱟᱭ ᱦᱟᱭ! ᱟᱥᱟᱢ ᱥᱚᱨᱠᱟᱨ ᱦᱟᱭ ᱦᱟᱭ! ᱡᱟᱜ ᱡᱟᱜᱤ ᱡᱟ, ᱡᱟᱜᱤ ᱡᱟ! ᱡᱟᱜ ᱡᱟᱜᱤ ᱡᱟ, ᱡᱟᱜᱤ ᱡᱟ! ᱟᱥᱟᱢ ᱯᱚᱱᱚᱛ ᱨᱮ ᱚᱠᱟ ᱫᱚ ᱤᱞᱮᱠᱥᱚᱱ ᱠᱚᱢᱤᱥᱚᱱ ᱚᱯᱷ ᱤᱱᱰᱤᱭᱟ, ᱢᱮᱛᱟᱜ ᱢᱮ ᱟᱥᱟᱢ ᱨᱮᱭᱟᱜ ᱚᱠᱟ ᱫᱚ ᱮᱥᱮᱢᱵᱞᱤ ᱠᱚᱱᱥᱴᱤᱴᱩᱭᱮᱱᱥᱤ ᱠᱟᱱ ᱥᱮ ᱥᱚᱢᱚᱥᱴᱤ ᱠᱚ ᱠᱟᱱ, ᱛᱮᱦᱮᱧ ᱱᱚᱣᱟ ᱤᱞᱮᱠᱥᱚᱱ ᱠᱚᱢᱤᱥᱚᱱ ᱚᱯᱷ ᱤᱱᱰᱤᱭᱟ ᱩᱱᱤ ᱱᱚᱣᱟ 126ᱴᱤ ᱥᱚᱢᱚᱥᱴᱤ ᱨᱮ ᱱᱚᱣᱟ ᱡᱟᱭᱜᱟ ᱠᱚᱭ ᱛᱷᱚᱲᱟᱭ ᱟᱹᱨᱩ ᱯᱷᱮᱨᱟᱣ ᱠᱮᱫᱟ᱾ ᱢᱮᱱᱠᱷᱟᱱ ᱛᱮᱦᱮᱧ ᱟᱥᱟᱢ ᱨᱮᱭᱟᱜ ᱚᱠᱟ ᱟᱹᱫᱤᱵᱟᱹᱥᱤ ᱠᱚ ᱞᱟᱹᱜᱤᱫ ᱛᱟᱦᱮᱸ ᱠᱟᱱ, ᱢᱮᱛᱟᱜ ᱢᱮ ᱥᱮ ᱪᱟᱞᱟᱣᱮᱱ ᱫᱤᱱ ᱨᱮ ᱚᱠᱟ ᱥᱟᱱᱛᱟᱞ ᱥᱮ ᱟᱹᱫᱤᱵᱟᱹᱥᱤ ᱠᱷᱚᱱ ᱚᱸᱰᱮ ᱢᱤᱢᱤᱫ ᱮᱢᱮᱞᱮ ᱢᱚᱱᱛᱨᱤ ᱠᱚ ᱦᱩᱭᱩᱜ ᱠᱟᱱ ᱛᱟᱦᱮᱱᱟ, ᱛᱮᱦᱮᱧ ᱥᱟᱹᱨᱤᱭᱟᱜ ᱜᱮ ᱚᱠᱟ ᱫᱚ ᱠᱚ ᱦᱩᱭᱩᱜ ᱠᱟᱱ, ᱚᱱᱟ ᱫᱚ 28 ᱱᱚᱝ ᱜᱚᱥᱟᱭᱜᱟᱸᱣ ᱥᱚᱢᱚᱥᱴᱤ᱾ ᱛᱮᱦᱮᱧ ᱱᱚᱣᱟ ᱴᱚᱴᱷᱟ ᱨᱮᱱ ᱦᱚᱲ ᱠᱚ ᱛᱮᱦᱮᱧ ᱚᱠᱟ ᱫᱚ ᱢᱮᱛᱟᱜ ᱢᱮ ᱟᱥᱟᱢ ᱯᱚᱱᱚᱛ ᱨᱮᱭᱟᱜ ᱢᱩᱪᱟᱹᱫ ᱡᱟᱭᱜᱟ ᱠᱟᱱᱟ ᱱᱚᱰᱮ, ᱢᱮᱛᱟᱜ ᱢᱮ ᱚᱠᱟ ᱫᱚ ᱠᱳᱠᱨᱟᱡᱷᱟᱲ ᱡᱤᱞᱟᱹ ᱨᱮ ᱢᱮᱱᱟᱜ, ᱢᱮᱛᱟᱜ ᱢᱮ ᱱᱚᱣᱟ 28 ᱱᱚᱝ ᱥᱚᱢᱚᱥᱴᱤ ᱮᱨᱤᱭᱟ ᱨᱮ, ᱢᱮᱛᱟᱜ ᱢᱮ ᱱᱚᱣᱟ ᱡᱟᱭᱜᱟ ᱨᱮᱜᱮ ᱥᱟᱱᱛᱟᱞ ᱠᱚᱞᱚᱱᱤ ᱢᱮᱱᱟᱜᱼᱟ᱾ ᱢᱮᱱᱠᱷᱟᱱ ᱛᱮᱦᱮᱧ ᱱᱚᱣᱟ ᱡᱟᱭᱜᱟ ᱨᱮ ᱱᱚᱣᱟ ᱚᱠᱟᱴᱟᱜ ᱜᱚᱥᱟᱭᱜᱟᱸᱣ ᱥᱚᱢᱚᱥᱴᱤ ᱠᱚ ᱛᱟᱦᱮᱸ ᱠᱟᱱ, ᱛᱮᱦᱮᱧ ᱱᱚᱣᱟ ᱥᱚᱢᱚᱥᱴᱤ ᱯᱩᱱ ᱦᱟᱹᱴᱤᱧ ᱛᱮᱠᱚ ᱦᱟᱹᱴᱤᱧ ᱠᱮᱫᱟ᱾ ᱛᱮᱦᱮᱧ ᱧᱮᱞᱮᱫ ᱠᱟᱱᱟ ᱵᱚᱱ, ᱠᱮᱢᱮᱨᱟ ᱯᱟᱨᱥᱚᱱ ᱱᱮᱦᱚᱨᱟᱭ ᱠᱟᱱᱟ, ᱛᱮᱦᱮᱧ ᱫᱟᱜ ᱚᱠᱛᱮ ᱨᱮᱜᱮ ᱤᱱᱟᱹᱜ ᱫᱚᱞᱮ ᱫᱚᱞ ᱦᱚᱲ ᱱᱚᱰᱮ ᱟᱹᱫᱤᱵᱟᱹᱥᱤ ᱠᱚ ᱛᱮᱦᱮᱧ ᱱᱚᱰᱮ ᱡᱟᱣᱨᱟ ᱢᱮᱱᱟᱜ ᱠᱚᱣᱟ᱾ ᱛᱮᱦᱮᱧ ᱚᱠᱟ ᱫᱚ ᱱᱚᱰᱮ ᱢᱚᱬᱮ ᱜᱚᱴᱮᱡ ᱥᱮ ᱯᱩᱱᱭᱟ ᱥᱚᱝᱜᱚᱴᱷᱚᱱ ᱛᱮ ᱛᱮᱦᱮᱧ ᱚᱠᱟ ᱫᱚ ᱱᱚᱣᱟ ᱠᱚ ᱜᱟᱞᱢᱟᱨᱟᱣ ᱠᱚ ᱦᱚᱦᱚ ᱟᱠᱟᱫ ᱛᱮᱦᱮᱧ, ᱥᱮ ᱛᱮᱦᱮᱧ ᱚᱠᱟ ᱫᱚ ᱯᱨᱚᱴᱮᱠᱴ ᱞᱟᱹᱜᱤᱫ ᱠᱚ ᱛᱮᱦᱮᱧ ᱠᱚ ᱦᱚᱦᱚ ᱟᱠᱟᱫ᱾ ᱥᱟᱹᱨᱤᱭᱟᱜ ᱜᱮ ᱛᱮᱦᱮᱧ ᱠᱮᱢᱮᱨᱟ ᱯᱟᱨᱥᱚᱱ ᱱᱮᱦᱚᱨᱟᱭ ᱠᱟᱱᱟ, ᱛᱮᱦᱮᱧ ᱤᱱᱟᱹᱜ ᱫᱟᱜ ᱚᱠᱛᱮ ᱨᱮᱦᱚᱸ ᱢᱤᱢᱤᱫ ᱜᱤᱫᱽᱨᱟᱹ ᱠᱚ ᱦᱚᱵᱚᱨ ᱠᱟᱛᱮ ᱢᱤᱢᱤᱫ ᱦᱟᱲᱟᱢ ᱵᱩᱰᱷᱤ ᱠᱚ ᱱᱚᱰᱮ ᱠᱚ ᱪᱷᱟᱛᱟ ᱥᱟᱵ ᱠᱟᱛᱮ ᱠᱚ ᱦᱮᱡ ᱟᱠᱟᱱᱟ᱾ ᱢᱮᱱᱠᱷᱟᱱ ᱠᱮᱢᱮᱨᱟ ᱯᱟᱨᱥᱚᱱ ᱱᱮᱦᱚᱨᱟᱭ ᱠᱟᱱᱟ, ᱛᱮᱦᱮᱧ ᱱᱚᱰᱮ ᱪᱮᱫ ᱞᱮᱠᱟ ᱦᱚᱲ ᱠᱚ ᱡᱟᱣᱨᱟ ᱟᱠᱟᱱᱟ, ᱛᱮᱦᱮᱧ ᱚᱠᱟ ᱫᱚ ᱥᱟᱹᱨᱤᱭᱟᱜ ᱜᱮ ᱱᱚᱣᱟ ᱟᱥᱟᱢ ᱨᱮᱭᱟᱜ ᱚᱠᱟ ᱫᱚ ᱮᱥᱮᱢᱵᱞᱤ ᱠᱟᱱ ᱥᱟᱹᱨᱤ ᱟᱹᱫᱤᱵᱟᱹᱥᱤ ᱠᱚ ᱞᱟᱹᱜᱤᱫ ᱢᱤᱫ ᱱᱚᱣᱟ ᱵᱤᱥᱤ ᱡᱟᱝ ᱞᱮᱠᱟᱱᱟᱜ ᱠᱟᱱᱟ᱾ ᱛᱮᱦᱮᱧ ᱱᱚᱣᱟ ᱚᱠᱟ ᱫᱚ ᱯᱩᱱᱭᱟ ᱯᱮᱭᱟ ᱥᱚᱝᱜᱚᱴᱷᱚᱱ ᱛᱮ ᱛᱮᱦᱮᱧ ᱱᱚᱣᱟ ᱴᱷᱟᱹᱭ ᱨᱮ ᱱᱚᱰᱮ ᱠᱚ ᱫᱤᱥᱚᱢ ᱦᱚᱲ ᱠᱚ ᱦᱚᱦᱚ ᱠᱟᱜ ᱠᱚᱣᱟ, ᱢᱮᱛᱟᱜ ᱢᱮ ᱚᱠᱟ ᱫᱚ 28 ᱱᱚᱝ ᱥᱚᱢᱚᱥᱴᱤ ᱢᱤᱫ ᱟᱹᱫᱤᱵᱟᱹᱥᱤ ᱠᱚᱣᱟᱜ ᱥᱮ ᱥᱟᱱᱛᱟᱞ ᱠᱚᱣᱟᱜ ᱢᱤᱫ ᱱᱚᱣᱟ ᱛᱷᱟᱢ ᱜᱟᱹᱰᱤ ᱡᱟᱭᱜᱟ ᱠᱟᱱᱟ᱾ ᱢᱮᱱᱠᱷᱟᱱ ᱪᱟᱞᱟᱣᱮᱱ ᱚᱠᱟ ᱫᱚ 4 ᱵᱚᱪᱷᱚᱨ ᱨᱮ ᱱᱚᱰᱮ ᱟᱹᱫᱤᱵᱟᱹᱥᱤ ᱠᱚᱨᱮᱱ ᱥᱮ ᱞᱮᱠᱟᱱ ᱢᱤᱫᱴᱮᱡ ᱵᱩᱫᱽᱫᱷᱤᱡᱤᱵᱤ ᱥᱮ ᱟᱹᱭᱩᱨᱤᱭᱟᱹᱭ ᱛᱟᱦᱮᱸ ᱠᱟᱱᱟ᱾ ᱢᱤᱢᱤᱫ ᱱᱚᱣᱟ ᱡᱟᱭᱜᱟ ᱠᱷᱚᱱ ᱜᱮ ᱟᱭᱢᱟ ᱫᱷᱟᱣ ᱱᱚᱰᱮ ᱠᱷᱚᱱ ᱢᱚᱱᱛᱨᱤ ᱦᱩᱭ ᱞᱮᱱᱟ᱾ ᱛᱤᱦᱤᱧ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ ᱱᱚᱣᱟ ᱡᱮ ᱚᱠᱟ ᱫᱚ ᱜᱚᱥᱟᱭᱜᱟᱸᱣ ᱞᱮᱠᱟᱱ ᱥᱚᱢᱚᱥᱴᱤ ᱟᱹᱫᱤᱵᱟᱹᱥᱤ ᱠᱚ ᱞᱟᱹᱜᱤᱫ ᱢᱤᱫ ᱵᱤᱥᱤ ᱡᱟᱸᱜᱟ ᱥᱚᱢᱚᱥᱴᱤ ᱠᱟᱱᱟ᱾ ᱢᱮᱛᱟᱜ ᱢᱮ ᱛᱤᱦᱤᱧ ᱚᱱᱟ ᱯᱩᱱ ᱦᱟᱹᱴᱤᱧ ᱛᱮᱠᱚ ᱵᱷᱟᱜᱽ ᱠᱟᱫᱟ᱾ ᱛᱤᱦᱤᱧ ᱥᱟᱹᱨᱤᱭᱟᱜ ᱜᱮ ᱱᱚᱰᱮ ᱱᱚᱣᱟ ᱚᱠᱚᱭ ᱱᱚᱣᱟ ᱜᱟᱯᱟᱞᱢᱟᱨᱟᱣ ᱵᱟᱹᱲᱛᱤ ᱟᱠᱟᱫ ᱥᱮ ᱚᱠᱚᱭ ᱦᱚᱦᱚ ᱟᱠᱟᱫ ᱛᱤᱦᱤᱧ ᱱᱚᱣᱟ ᱨᱮᱱ ᱚᱞ ᱟᱹᱫᱤᱵᱟᱹᱥᱤ ᱥᱴᱩᱰᱮᱱᱴᱥ ᱮᱥᱳᱥᱤᱭᱮᱥᱚᱱ ᱨᱮᱱ ᱢᱤᱢᱤᱫ ᱠᱟᱹᱢᱤᱭᱟᱹ ᱢᱮᱱᱟᱭᱟ᱾ ᱛᱮᱦᱮᱧ ᱩᱱᱤᱭᱟᱜ ᱠᱟᱛᱷᱟ ᱠᱷᱚᱱ ᱵᱚᱱ ᱟᱸᱡᱚᱢ ᱞᱮᱠᱷᱟᱱ ᱛᱮᱦᱮᱧ ᱪᱮᱫ ᱤᱭᱟᱹᱛᱮ ᱱᱚᱰᱮ ᱥᱮ ᱛᱤᱱᱟᱹᱜ ᱜᱟᱱ ᱦᱚᱲ ᱱᱚᱰᱮ ᱠᱚ ᱡᱟᱣᱨᱟ ᱠᱟᱱᱟ ᱟᱨ ᱪᱮᱫᱟᱜ ᱱᱚᱣᱟ ᱜᱟᱞᱢᱟᱨᱟᱣ ᱠᱚ ᱦᱚᱦᱚ ᱟᱠᱟᱫᱼᱟ? ᱥᱟᱹᱨᱤᱜᱮ ᱛᱮᱦᱮᱧ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱤᱱᱟᱹᱜ ᱨᱟᱸᱜᱟᱣ ᱮ ᱫᱟᱜ ᱮᱫᱟ ᱟᱨ ᱫᱟᱜ ᱛᱟᱞᱟ ᱛᱮᱦᱚᱸ ᱮᱱᱟᱱ ᱥᱮᱛᱟᱜ 6 ᱵᱟᱡᱟ ᱠᱷᱚᱱ ᱟᱵᱚᱨᱮᱱ ᱦᱚᱲ ᱱᱚᱰᱮ ᱡᱚᱢᱟ ᱜᱮ ᱢᱮᱱᱟᱜ ᱠᱚᱣᱟ᱾ ᱠᱟᱨᱚᱱ ᱡᱚᱛᱚ ᱦᱚᱲ ᱠᱚ ᱚᱱᱩᱵᱷᱚᱵ ᱫᱟᱲᱮᱭᱟᱜ ᱠᱟᱱᱟ ᱡᱮ ᱪᱟᱞᱟᱣᱮᱱ 20 ᱛᱟᱹᱨᱤᱠᱷ, 20 ᱡᱩᱱ ᱛᱟᱹᱨᱤᱠᱷ ᱨᱮ ᱢᱤᱫᱴᱮᱱ ᱠᱷᱚᱪᱨᱟ ᱩᱰᱩᱠ ᱞᱮᱱᱟ ᱰᱤᱞᱤᱢᱤᱱᱮᱥᱚᱱ ᱨᱮᱱᱟᱜ, ᱟᱨ ᱚᱱᱟ ᱠᱷᱚᱪᱨᱟ ᱨᱮ ᱱᱚᱝᱠᱟ ᱜᱮ ᱛᱟᱦᱮᱸ ᱠᱟᱱᱟ ᱡᱮ ᱚᱠᱟᱴᱟᱜ 28 ᱱᱚᱝ ᱵᱤᱫᱷᱟᱱ ᱥᱚᱵᱷᱟ ᱥᱚᱢᱚᱥᱴᱤ, ᱱᱚᱣᱟ ᱢᱤᱫᱴᱮᱱ 28 ᱱᱚᱝ ᱵᱤᱫᱷᱟᱱ ᱥᱚᱵᱷᱟ ᱥᱚᱢᱚᱥᱴᱤ ᱢᱤᱫᱴᱮᱱ MLA seat ᱛᱟᱦᱮᱸ ᱠᱟᱱ, ᱱᱚᱣᱟ ᱥᱚᱢᱚᱥᱴᱤ ᱫᱚ ᱛᱮᱦᱮᱧ ᱯᱩᱱᱭᱟ ᱵᱷᱟᱜᱽ ᱨᱮᱠᱚ ᱵᱷᱟᱜᱽ ᱠᱮᱫᱟ᱾ ᱟᱨ ᱚᱱᱟ ᱯᱩᱱᱭᱟ ᱵᱷᱟᱜᱽ ᱫᱚ ᱱᱚᱝᱠᱟ ᱞᱮᱠᱟ ᱠᱚ ᱵᱷᱟᱜᱽ ᱠᱮᱫᱟ, ᱛᱮᱦᱮᱧ ᱢᱤᱫᱴᱮᱡ ᱵᱷᱟᱜᱽ ᱠᱚ ᱤᱫᱤ ᱠᱮᱫᱟ ᱯᱚᱨᱵᱚᱛ ᱡᱳᱲᱟ ᱥᱚᱢᱚᱥᱴᱤ ᱨᱮ, ᱢᱤᱫᱴᱮᱡ ᱵᱷᱟᱜᱽ ᱠᱚ ᱤᱫᱤ ᱠᱮᱫᱟ ᱵᱟᱣᱠᱩᱝᱠᱨᱤ ᱥᱚᱢᱚᱥᱴᱤ ᱨᱮ, ᱟᱨ ᱢᱤᱫᱴᱮᱡ ᱵᱷᱟᱜᱽ ᱠᱚ ᱤᱫᱤ ᱠᱮᱫᱟ ᱫᱚᱛᱢᱟ ST reserve ᱨᱮ, ᱟᱨ ᱢᱤᱫᱴᱮᱡ ᱵᱷᱟᱜᱽ ᱠᱚ ᱫᱚᱦᱚ ᱠᱮᱫᱟ ᱜᱚᱥᱟᱭᱜᱟᱸᱣ ᱥᱚᱢᱚᱥᱴᱤ ᱨᱮ᱾ ᱛᱚ ᱛᱮᱦᱮᱧ ᱵᱚᱱ ᱧᱮᱞ ᱫᱟᱲᱮᱭᱟᱜ ᱠᱟᱱᱟ, ᱪᱟᱞᱟᱣᱮᱱ 35 ᱵᱚᱪᱷᱚᱨ ᱫᱤᱱ ᱚᱠᱟᱴᱟᱜ ᱫᱚ ᱟᱵᱚ ᱟᱹᱫᱤᱵᱟᱹᱥᱤ ᱥᱟᱱᱛᱟᱲ ᱞᱮᱠᱟᱛᱮ ᱢᱤᱫᱴᱮᱱ MLA ᱥᱮ ᱯᱨᱚᱛᱤᱱᱤᱫᱷᱤ ᱵᱚᱱ ᱧᱮᱞᱮᱫ ᱠᱟᱱ ᱛᱟᱦᱮᱸᱱ, ᱢᱟᱱᱚᱱᱤᱭᱚ ᱢᱟᱹᱛᱤᱭᱟᱥ ᱴᱩᱰᱩ ᱢᱚᱦᱟᱥᱚᱭ, ᱥᱟᱹᱨᱤᱜᱮ ᱛᱮᱦᱮᱧ ᱚᱱᱟ ᱡᱟᱭᱜᱟ ᱨᱮ ᱛᱮᱦᱮᱧ ᱟᱥ ᱛᱟᱦᱮᱸ ᱠᱟᱱᱟ ᱡᱮ ᱦᱟᱯᱮᱱᱟᱜ ᱫᱤᱱ ᱨᱮ ᱟᱵᱚ ᱥᱟᱱᱛᱟᱲ ᱞᱮᱠᱟᱛᱮ ᱥᱮ ᱟᱹᱫᱤᱵᱟᱹᱥᱤ ᱞᱮᱠᱟᱛᱮ ᱛᱮᱦᱮᱧ ᱢᱤᱫ ᱫᱤᱱ ᱵᱟᱝ ᱢᱤᱫ ᱫᱤᱱ ᱱᱚᱰᱮ ᱡᱩᱢᱤᱫ ᱠᱟᱛᱮ ᱟᱹᱫᱤᱵᱟᱹᱥᱤ ᱞᱮᱠᱟᱛᱮ MLA ᱵᱚᱱ ᱩᱰᱩᱠ ᱫᱟᱲᱮᱭᱟᱠᱚᱣᱟ᱾ ᱛᱮᱦᱮᱧ ᱚᱠᱟᱴᱟᱜ ᱟᱵᱚᱣᱟᱜ ᱫᱟᱲᱮ ᱛᱟᱦᱮᱸ ᱠᱟᱱᱟ ᱥᱮ ᱯᱟᱣᱟᱨ ᱛᱟᱦᱮᱸ ᱠᱟᱱᱟ, ᱚᱱᱟ ᱯᱟᱣᱟᱨ ᱫᱚ ᱴᱳᱴᱟᱞᱤ ᱱᱚᱰᱮ ᱨᱟᱡᱽᱱᱤᱛᱤᱠ ᱵᱷᱟᱵᱮ ᱠᱚ ᱪᱟᱵᱟᱭᱮᱫᱟ᱾ ᱛᱮᱦᱮᱧ ᱚᱠᱟᱴᱟᱜ 55-60 ᱦᱟᱡᱟᱨ ᱵᱷᱳᱴ ᱛᱟᱦᱮᱸ ᱠᱟᱱᱟ ᱟᱹᱫᱤᱵᱟᱹᱥᱤ ᱠᱚᱣᱟᱜ, ᱚᱱᱟ 55-60 ᱦᱟᱡᱟᱨ ᱵᱷᱳᱴ ᱫᱚ ᱛᱮᱦᱮᱧ ᱯᱩᱱ ᱛᱮᱠᱚ ᱦᱟᱹᱴᱤᱧ ᱠᱮᱫᱟ, ᱢᱟᱱᱮ ᱢᱤᱫᱴᱮᱡ ᱥᱚᱢᱚᱥᱴᱤ ᱨᱮ 14-15ᱴᱤ ᱠᱟᱛᱮ, 14-15 ᱦᱟᱡᱟᱨ ᱠᱟᱛᱮ ᱠᱚ ᱵᱷᱟᱜᱽ ᱮᱫᱟ᱾ ᱛᱮᱦᱮᱧ ᱟᱥᱟᱢ ᱥᱚᱨᱠᱟᱨ ᱛᱚᱛᱷᱟ BTC ᱥᱚᱨᱠᱟᱨ ᱟᱨ ᱵᱷᱟᱨᱚᱛ ᱥᱚᱨᱠᱟᱨ ᱟᱨ ᱤᱞᱮᱠᱥᱚᱱ ᱠᱚᱢᱤᱥᱚᱱ ᱚᱯᱷ ᱤᱱᱰᱤᱭᱟ ᱤᱧ ᱠᱩᱞᱤᱭᱮᱫᱮ ᱠᱟᱱᱟ, ᱯᱨᱚᱥᱱᱚ ᱩᱱᱤ ᱴᱷᱮᱱ ᱤᱧ ᱫᱚᱦᱚᱭᱮᱫᱟ ᱡᱮ ᱛᱮᱦᱮᱧ ᱚᱠᱟᱴᱟᱜ ᱡᱩᱠᱛᱤ ᱛᱮ ᱛᱮᱦᱮᱧ ᱱᱚᱰᱮᱱᱟᱜ ᱥᱚᱢᱚᱥᱴᱤ ᱚᱱᱠᱟᱭ ᱵᱷᱟᱜᱽ ᱠᱮᱫᱟ, ᱯᱩᱱ ᱴᱷᱮᱡ ᱵᱷᱟᱜᱽ ᱠᱮᱫᱟ? ᱛᱮᱦᱮᱧ ᱚᱠᱟᱴᱟᱜ ECI ᱥᱮ Election Commission of India Act 1950 ᱨᱮ ᱚᱞ ᱥᱯᱚᱥᱴᱚ ᱜᱮ ᱢᱮᱱᱟᱜᱼᱟ ᱡᱮ ᱢᱤᱫᱴᱮᱡ ᱦᱚᱲ ᱥᱮ ᱢᱤᱫᱴᱮᱡ ᱡᱟᱹᱛ ᱨᱮᱱ ᱚᱠᱟᱴᱟᱜ ᱟᱠᱚᱣᱟᱜ ᱥᱚᱢᱟᱡᱽ ᱵᱮᱵᱚᱥᱛᱷᱟ ᱥᱮ ᱡᱤᱭᱳᱜᱨᱟᱯᱷᱤᱠᱟᱞ ᱮᱨᱤᱭᱟ ᱢᱤᱞᱟᱹᱣ ᱜᱮ ᱢᱮᱱᱟᱜ ᱛᱟᱠᱚᱣᱟ, ᱩᱱᱠᱩ ᱫᱚ ᱢᱤᱫᱴᱮᱱ ᱡᱟᱭᱜᱟ ᱫᱚᱱ ᱯᱟᱨᱚᱢ ᱠᱟᱛᱮ ᱮᱴᱟᱜ ᱡᱟᱭᱜᱟ ᱛᱮ ᱵᱟᱠᱚ ᱤᱫᱤ ᱠᱚᱣᱟ᱾ ᱪᱟᱞᱟᱣᱮᱱ 20 ᱡᱩᱱ ᱛᱟᱹᱨᱤᱠᱷ ᱚᱠᱟᱴᱟᱜ ᱤᱞᱮᱠᱥᱚᱱ ᱠᱚᱢᱤᱥᱚᱱᱟᱨ ᱚᱯᱷ ᱤᱱᱰᱤᱭᱟ ᱚᱠᱟᱴᱟᱜ ᱠᱷᱚᱥᱲᱟᱭ ᱯᱨᱚᱥᱛᱩᱛ ᱠᱮᱫ, ᱚᱱᱟ ᱠᱷᱚᱥᱲᱟ ᱨᱮ ᱧᱮᱞ ᱞᱮᱠᱷᱟᱱ 28 ᱱᱚᱝ ᱥᱚᱢᱚᱥᱴᱤ ᱫᱚ ᱚᱠᱟᱴᱟᱜ ᱥᱟᱱᱛᱟᱞ ᱡᱟᱹᱛᱟᱜ ᱢᱤᱫᱴᱮᱱ ᱡᱤᱣᱤ ᱠᱟᱱ, ᱚᱠᱟᱴᱟᱜ ᱥᱟᱱᱛᱟᱞ ᱡᱟᱹᱛᱟᱜ ᱢᱤᱫᱴᱮᱱ ᱤᱱᱠᱩᱰᱤ ᱠᱟᱱ, ᱚᱱᱟ ᱤᱱᱠᱩᱰᱤ ᱛᱮᱦᱮᱧ ᱫᱚ ᱯᱩᱱ ᱵᱷᱟᱜᱽ ᱨᱮᱠᱚ ᱵᱷᱟᱜᱽ ᱠᱮᱫᱟ᱾ ᱟᱨ ᱚᱱᱟ ᱯᱩᱱ ᱵᱷᱟᱜᱽ ᱨᱮ ᱵᱷᱟᱜᱽ ᱮᱱ ᱠᱷᱟᱹᱛᱤᱨ ᱛᱮ 28 ᱱᱚᱝ ᱥᱚᱢᱚᱥᱴᱤ ᱨᱮᱱ ᱥᱟᱱᱛᱟᱞ ᱵᱚᱭᱦᱟ ᱠᱚ, ᱟᱹᱫᱤᱵᱟᱹᱥᱤ ᱵᱚᱭᱦᱟ ᱠᱚ ᱡᱚᱛᱚ ᱠᱚ ᱦᱮᱡ ᱠᱟᱛᱮ ᱛᱮᱦᱮᱧ ᱱᱚᱣᱟ ᱜᱚᱥᱟᱭᱜᱟᱸᱣ ᱥᱚᱢᱚᱥᱴᱤ ᱨᱮᱭᱟᱜ ᱦᱟᱨᱟᱯᱚᱛᱚᱨ ᱨᱮ ᱱᱚᱣᱟ ᱵᱚᱞ ᱴᱟᱺᱰᱤ ᱨᱮ ᱡᱟᱯᱟᱨᱣᱟ ᱠᱟᱛᱮ ᱜᱚᱱᱚ ᱯᱨᱚᱛᱤᱵᱟᱫ ᱢᱤᱫᱴᱮᱱ ᱦᱩᱭᱩᱜ ᱠᱟᱱᱟ᱾ ᱱᱚᱣᱟ ᱜᱚᱱᱚ ᱯᱨᱚᱛᱤᱵᱟᱫ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ, ᱟᱹᱫᱤᱵᱟᱹᱥᱤ ᱪᱷᱟᱛᱨᱚ ᱥᱟᱶᱛᱟ, ᱠᱩᱲᱩᱠ ᱪᱷᱟᱛᱨᱚ ᱥᱟᱶᱛᱟ, ᱥᱟᱶᱛᱟᱞᱤ ᱢᱚᱦᱤᱞᱟ ᱥᱚᱢᱤᱛᱤ ᱟᱨ ᱥᱟᱶᱛᱟᱞ ᱨᱟᱭᱤᱡᱽ ᱟᱨ ᱥᱟᱶᱛᱟᱞ ᱡᱚᱱᱚᱜᱳᱥᱴᱤ ᱨᱮᱱ ᱵᱩᱫᱽᱫᱷᱤᱡᱤᱵᱤ ᱠᱚ ᱦᱚᱛᱮᱛᱮ ᱱᱚᱣᱟ ᱜᱚᱱᱚ ᱯᱨᱚᱛᱤᱵᱟᱫ ᱦᱩᱭᱩᱜ ᱠᱟᱱᱟ᱾ ᱱᱚᱣᱟ ᱜᱚᱱᱚ ᱯᱨᱚᱛᱤᱵᱟᱫ ᱥᱮᱫ ᱞᱮᱠᱟᱛᱮ ᱟᱥᱟᱢ ᱥᱚᱨᱠᱟᱨ ᱟᱨ ᱤᱞᱮᱠᱥᱚᱱ ᱠᱚᱢᱤᱥᱚᱱᱟᱨ ᱟᱨ ᱵᱷᱟᱨᱚᱛ ᱥᱚᱨᱠᱟᱨ ᱴᱷᱮᱱ ᱢᱤᱫᱴᱮᱱ ᱵᱟᱨᱛᱟ ᱠᱩᱞ ᱞᱮ ᱢᱮᱱᱮᱫ ᱠᱟᱱᱟ ᱡᱮ ᱛᱤᱦᱤᱧ ᱚᱠᱟᱴᱟᱜ 28 ᱱᱚᱝ ᱥᱚᱢᱚᱥᱴᱤ ᱛᱤᱦᱤᱧ 35 ᱵᱚᱪᱷᱚᱨ ᱥᱟᱱᱛᱟᱞ ᱨᱮᱱ ᱢᱤᱫ ᱱᱮᱛᱟ ᱢᱟᱛᱷᱤᱭᱟᱥ ᱴᱩᱰᱩ ᱰᱟᱝᱜᱚᱨᱤᱭᱟ ᱛᱮᱦᱮᱧ ᱱᱮᱛᱨᱤᱛᱵ ᱮᱢ ᱞᱮᱫ, ᱚᱱᱟ 28 ᱱᱚᱝ ᱥᱚᱢᱚᱥᱴᱤ ᱛᱮᱦᱮᱧ ᱪᱟᱨ ᱵᱷᱟᱜᱽ ᱛᱮ ᱵᱷᱟᱜᱽ ᱱᱟ᱾ ᱟᱨ ᱚᱱᱟ ᱪᱟᱨ ᱵᱷᱟᱜᱽ ᱛᱮ ᱵᱷᱟᱜᱽ ᱥᱮᱫ ᱞᱮᱠᱟᱛᱮ ᱛᱮᱦᱮᱧ 28 ᱱᱚᱝ ᱥᱚᱢᱚᱥᱴᱤ ᱠᱷᱚᱱ ᱡᱚᱛᱚ ᱥᱟᱱᱛᱟᱲᱟᱜ ᱚᱠᱟᱴᱟᱜ ᱵᱤᱫᱷᱟᱱ ᱥᱚᱵᱷᱟ ᱨᱮᱭᱟᱜ ᱯᱨᱚᱛᱤᱱᱤᱫᱷᱤᱛᱛᱚ ᱨᱮᱭᱟᱜ ᱚᱠᱟᱴᱟᱜ ᱥᱩᱡᱳᱜᱽ ᱟᱨ ᱥᱩᱵᱤᱫᱷᱟ, ᱚᱱᱟ ᱥᱩᱡᱳᱜᱽ ᱥᱩᱵᱤᱫᱷᱟ ᱪᱟᱵᱟᱜ ᱠᱟᱱᱟ᱾ ᱟᱨ ᱤᱱᱟᱹ ᱥᱟᱶ ᱥᱟᱶᱛᱮ ᱥᱟᱱᱛᱟᱲ ᱡᱚᱱᱚᱜᱳᱥᱴᱤᱭᱟᱜ ᱱᱚᱣᱟ 28 ᱱᱚᱝ ᱥᱚᱢᱚᱥᱴᱤ ᱪᱟᱵᱟ ᱞᱮᱱᱠᱷᱟᱱ ᱱᱚᱣᱟ ᱥᱟᱱᱛᱟᱲᱟᱜ ᱢᱤᱫᱴᱮᱱ ᱤᱱᱠᱩᱰᱤ ᱪᱟᱵᱟᱜᱼᱟ ᱟᱨ ᱥᱟᱱᱛᱟᱲ ᱡᱟᱹᱛ ᱠᱚ ᱥᱩᱱᱱᱚ ᱵᱤᱥᱚᱱᱱᱚ ᱪᱟᱵᱟᱜ ᱟᱠᱚ, ᱵᱷᱟᱜᱽ ᱵᱷᱟᱜᱽ ᱪᱟᱵᱟᱜ ᱟᱠᱚ᱾ ᱱᱚᱣᱟ ᱥᱩᱱᱱᱚ ᱵᱤᱥᱚᱱᱱᱚ ᱵᱟᱝ ᱠᱟᱛᱮ ᱥᱟᱱᱛᱟᱲ ᱡᱮᱢᱚᱱ ᱢᱤᱫ ᱡᱩᱢᱤᱫ ᱛᱮ ᱟᱠᱚᱣᱟᱜ ᱥᱚᱝᱵᱤᱫᱷᱟᱱᱤᱠ ᱚᱫᱷᱤᱠᱟᱨ ᱠᱚ ᱧᱟᱢ ᱟᱨ ᱱᱚᱣᱟ ᱨᱟᱡᱽᱱᱤᱛᱤᱠ ᱢᱤᱫᱴᱮᱱ ᱯᱨᱚᱛᱤᱱᱤᱫᱷᱤᱛᱛᱚ ᱞᱟᱹᱜᱤᱫ ᱚᱫᱷᱤᱠᱟᱨ ᱠᱚ ᱧᱟᱢ, ᱱᱚᱣᱟ ᱠᱟᱛᱷᱟ ᱫᱚᱦᱚ ᱠᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱟᱹᱫᱤᱵᱟᱹᱥᱤ ᱪᱷᱟᱛᱨᱚ ᱥᱟᱶᱛᱟ, ᱠᱩᱲᱩᱠ ᱪᱷᱟᱛᱨᱚ ᱥᱟᱶᱛᱟ, ᱥᱟᱶᱛᱟᱞ ᱢᱚᱦᱤᱞᱟ ᱥᱚᱢᱤᱛᱤ ᱮᱠᱚᱛᱨᱤᱛ ᱵᱷᱟᱵᱮ 28 ᱱᱚᱝ ᱥᱚᱢᱚᱥᱴᱤ ᱨᱮᱱ ᱛᱤᱱᱟᱹᱜ ᱵᱷᱳᱴᱟᱨ ᱠᱚ ᱢᱮᱱᱟᱜ ᱠᱚᱣᱟ, ᱩᱱᱠᱩ ᱵᱷᱳᱴᱟᱨ ᱟᱱᱛᱮ ᱛᱮᱦᱮᱧ ᱱᱚᱰᱮ ᱱᱚᱣᱟ ᱜᱚᱱᱚ ᱯᱨᱚᱛᱤᱵᱟᱫ ᱦᱩᱭᱩᱜ ᱠᱟᱱᱟ᱾ ᱟᱨ ᱱᱚᱣᱟ ᱜᱚᱱᱚ ᱯᱨᱚᱛᱤᱵᱟᱫ ᱥᱮᱫ ᱞᱮᱠᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱤᱞᱮᱠᱥᱚᱱ ᱠᱚᱢᱤᱥᱚᱱᱟᱨ ᱟᱨ ᱟᱥᱟᱢ ᱥᱚᱨᱠᱟᱨ ᱱᱚᱣᱟ ᱞᱮ ᱟᱦᱵᱟᱱᱟᱭ ᱠᱟᱱᱟ ᱡᱮ ᱥᱟᱹᱨᱤᱜᱮ ᱡᱩᱫᱤ ᱟᱢ ᱵᱷᱟᱜᱽ ᱨᱮᱭᱟᱜ ᱢᱮᱱᱟᱜ ᱛᱟᱦᱮᱸ ᱠᱟᱱ ᱠᱷᱟᱱ, ᱪᱮᱫᱟᱜ 126ᱴᱤ ᱥᱚᱢᱚᱥᱴᱤ, 126ᱴᱤ ᱥᱚᱢᱚᱥᱴᱤ ᱛᱟᱦᱮᱸᱭᱮᱱᱟ? ᱱᱚᱣᱟ ᱠᱚᱢᱯᱞᱤᱴᱞᱤ ᱵᱤᱡᱮᱯᱤ ᱥᱚᱨᱠᱟᱨ, ᱤᱭᱩᱯᱤᱯᱤᱮᱞ ᱥᱚᱨᱠᱟᱨ ᱟᱨ ᱚᱠᱚᱭ ᱱᱮᱛᱨᱤᱛᱵᱟᱫᱷᱤᱱ ᱥᱚᱨᱠᱟᱨ, ᱩᱱᱤ ᱠᱩᱨᱩᱢᱩᱴᱩᱭᱮᱫ ᱠᱟᱱᱟ ᱫᱟᱨᱟᱭ ᱥᱮᱨᱢᱟ ᱦᱚᱸ ᱡᱮᱢᱚᱱ ᱱᱚᱣᱟ ᱟᱥᱟᱢ ᱥᱚᱨᱠᱟᱨ ᱨᱮ ᱢᱤᱫᱴᱮᱱ ᱱᱮᱛᱨᱤᱛᱵ ᱨᱮᱭᱟᱜ ᱚᱫᱷᱤᱠᱟᱨ ᱮ ᱧᱟᱢ, ᱚᱱᱟ ᱨᱮᱭᱟᱜ ᱯᱚᱨᱤᱠᱚᱞᱯᱚᱱᱟ ᱠᱟᱛᱮ ᱱᱚᱣᱟ ᱥᱚᱢᱚᱥᱴᱤ ᱠᱚ ᱵᱮᱱᱟᱣ ᱠᱟᱫᱟ᱾ ᱟᱨ ᱱᱚᱣᱟ ᱥᱚᱢᱚᱥᱴᱤ ᱵᱮᱱᱟᱣ ᱠᱟᱛᱮ ᱥᱟᱱᱛᱟᱞ ᱡᱟᱹᱛᱟᱜ ᱢᱤᱫᱴᱮᱱ ᱨᱟᱡᱽᱱᱤᱛᱤᱠ ᱚᱫᱷᱤᱠᱟᱨ ᱠᱚ ᱠᱷᱚᱨᱵᱚᱭᱮᱫ ᱠᱟᱱᱟ᱾ ᱱᱚᱣᱟ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱮᱠᱟᱞ ᱫᱚ ᱵᱟᱭ ᱥᱟᱦᱟᱣᱟ᱾ ᱱᱚᱣᱟ 28 ᱱᱚᱝ ᱥᱚᱢᱚᱥᱴᱤ ᱨᱮᱱ ᱦᱚᱲ ᱮᱥᱠᱟᱨ ᱫᱚ ᱵᱟᱠᱚ ᱥᱟᱦᱟᱣᱟ᱾ ᱱᱚᱣᱟ 28 ᱱᱚᱝ ᱥᱚᱢᱚᱥᱴᱤ ᱨᱮ ᱯᱨᱚᱛᱤᱱᱤᱫᱷᱤ ᱨᱮ ᱯᱨᱚᱛᱤ ᱱᱤᱨᱵᱷᱚᱨ ᱠᱟᱛᱮ ᱛᱮᱦᱮᱧ ᱜᱚᱴᱟ ᱟᱥᱟᱢ ᱨᱮᱱ ᱦᱚᱲᱟᱜ ᱢᱤᱫᱴᱮᱱ ᱚᱠᱟᱴᱟᱜ ᱢᱮᱱ ᱢᱮᱱᱟᱜ, ᱚᱠᱟᱴᱟᱜ ᱱᱚᱡᱚᱨ ᱢᱮᱱᱟᱜ, ᱩᱱᱠᱩ ᱥᱟᱱᱟᱢ ᱥᱟᱱᱛᱟᱞᱟᱜ ᱚᱱᱛᱚᱨ ᱨᱮ ᱢᱤᱫᱴᱮᱱ ᱥᱮᱸᱜᱮᱞ ᱡᱩᱞ ᱠᱟᱱᱟ ᱤᱠᱷᱟᱹᱱ᱾ ᱟᱨ ᱱᱚᱣᱟ ᱥᱮᱸᱜᱮᱞ ᱡᱩᱫᱤ ᱦᱮ 28 ᱱᱚᱝ ᱥᱚᱢᱚᱥᱴᱤ ᱞᱟᱦᱟ ᱞᱮᱠᱟ ᱛᱟᱦᱮᱱᱟ, ᱛᱚᱵᱮ ᱦᱮ ᱤᱬᱤᱡᱚᱜᱼᱟ᱾ ᱱᱤᱭᱟᱹ ᱚᱠᱛᱮ ᱨᱮ ᱵᱟᱭᱯᱷᱩᱝᱜᱩᱲᱤ ᱥᱚᱢᱚᱥᱴᱤ ᱨᱮᱠᱚ ᱪᱟᱞᱟᱣᱱᱟ ᱥᱟᱱᱛᱟᱞ, ᱫᱚᱛᱢᱟ ᱥᱚᱢᱚᱥᱴᱤ ᱨᱮᱠᱚ ᱪᱟᱞᱟᱣᱱᱟ, ᱯᱚᱨᱵᱚᱛ ᱡᱷᱚᱲᱟ ᱥᱚᱢᱚᱥᱴᱤ ᱨᱮᱠᱚ ᱪᱟᱞᱟᱣᱱᱟ, ᱚᱠᱚᱭ ᱢᱮᱡᱚᱨᱤᱴᱤ ᱠᱚ ᱛᱟᱦᱮᱸ ᱠᱟᱱ, ᱩᱱᱠᱩ ᱥᱟᱱᱛᱟᱞ ᱛᱮᱦᱮᱧ ᱢᱟᱭᱱᱚᱨᱤᱴᱤ ᱦᱩᱭ ᱠᱟᱛᱮ ᱜᱚᱥᱟᱭᱜᱟᱸᱣ ᱥᱚᱢᱚᱥᱴᱤ ᱨᱮᱠᱚ ᱛᱟᱦᱮᱸᱭᱮᱱᱟ᱾ ᱛᱟᱨ ᱢᱟᱱᱮ ᱫᱚ ᱪᱮᱫ? ᱱᱩᱠᱩ ᱥᱤᱵᱟᱹᱲ ᱦᱚᱪᱚ ᱠᱟᱱ, ᱥᱟᱱᱛᱟᱞ ᱦᱚᱪᱚ ᱠᱟᱱ, ᱦᱚᱠ ᱟᱹᱭᱫᱟᱹᱨᱤ ᱠᱚ ᱵᱟᱹᱭᱫᱟᱹᱨᱤ ᱵᱟᱠᱚ ᱧᱟᱢᱮᱫ ᱠᱷᱟᱱ, ᱩᱱᱠᱩ ᱥᱟᱱᱛᱟᱞ ᱪᱮᱫ ᱞᱮᱠᱟᱛᱮ ᱢᱤᱫ ᱡᱩᱢᱤᱫ ᱠᱟᱛᱮ ᱟᱠᱚᱣᱟᱜ ᱦᱚᱠ ᱟᱹᱭᱫᱟᱹᱨᱤ ᱞᱟᱦᱟᱱᱛᱤ ᱨᱮᱭᱟᱜ ᱰᱟᱦᱟᱨ ᱠᱚ ᱧᱟᱢᱟ? ᱢᱮᱱᱠᱷᱟᱱ ᱠᱚᱭᱮᱠᱴᱟ ᱨᱟᱡᱽᱱᱤᱛᱤ ᱱᱮᱛᱟ, ᱚᱠᱚᱭ ᱫᱚ ᱥᱟᱱᱛᱟᱞ ᱦᱩᱭ ᱠᱟᱛᱮ ᱨᱟᱡᱽᱱᱤᱛᱤ ᱫᱚᱞ ᱨᱮᱠᱚ ᱡᱚᱲᱟᱣ ᱠᱟᱱ, ᱚᱠᱚᱭ ᱫᱚ ᱚᱱᱟ ᱥᱟᱱᱛᱟᱞ ᱠᱟᱱ ᱠᱚ, ᱩᱱᱠᱩ ᱢᱤᱫᱴᱮᱱ ᱯᱨᱚᱪᱟᱨ ᱠᱟᱨᱡᱚ ᱠᱚ ᱪᱟᱞᱟᱣ ᱮᱫᱟ ᱡᱮ ᱟᱯᱮᱭᱟᱜ ᱡᱟᱹᱛ ᱨᱮᱱ ᱞᱤᱰᱟᱨ ᱠᱚᱫᱚ ᱟᱯᱮ ᱠᱚ ᱟᱹᱠᱷᱨᱤᱧᱮᱫ ᱯᱮᱭᱟ, ᱟᱯᱮ ᱞᱟᱹᱜᱤᱫ ᱟᱠᱚᱣᱟᱜ ᱴᱟᱠᱟ ᱠᱚ ᱦᱟᱛᱟᱣ ᱮᱫᱟ, ᱚᱱᱟ ᱠᱟᱛᱷᱟ ᱠᱚ ᱯᱨᱚᱪᱟᱨᱮᱫ ᱠᱟᱱᱟ᱾ ᱟᱨ ᱟᱵᱚᱨᱮᱱ ᱦᱚᱦᱚᱡ ᱦᱚᱨᱚᱞ ᱵᱮᱵᱟᱰᱟᱭ ᱦᱚᱲ ᱚᱱᱟ ᱠᱚ ᱯᱟᱹᱛᱭᱟᱹᱜ ᱠᱟᱱᱟ᱾ ᱢᱮᱱᱠᱷᱟᱱ ᱛᱮᱦᱮᱧᱟᱜ ᱫᱤᱱ ᱨᱮ ᱱᱚᱣᱟ ᱠᱟᱛᱷᱟ ᱟᱹᱰᱤ ᱥᱯᱚᱥᱴᱚᱭᱮᱱᱟ, ᱵᱟᱝ ᱫᱚ ᱵᱤᱯᱤᱮᱯᱷ, ᱵᱟᱝ ᱫᱚ ᱤᱭᱩᱯᱤᱯᱤᱮᱞ, ᱵᱟᱝ ᱫᱚ ᱵᱤᱡᱮᱯᱤ, ᱵᱟᱝ ᱫᱚ ᱠᱚᱝᱜᱨᱮᱥ, ᱚᱠᱚᱭᱴᱟᱜ ᱫᱚᱞ ᱦᱚᱸ ᱛᱮᱦᱮᱧ 28 ᱱᱚᱝ ᱥᱚᱢᱚᱥᱴᱤ ᱥᱟᱱᱛᱟᱞᱟᱜ ᱠᱟᱱ, ᱚᱱᱟ ᱥᱟᱱᱛᱟᱞᱟᱜ ᱥᱚᱢᱚᱥᱴᱤ ᱵᱟᱧᱪᱟᱣ ᱨᱮᱭᱟᱜ ᱠᱟᱛᱷᱟ ᱵᱟᱠᱚ ᱜᱟᱯᱟᱞᱢᱟᱨᱟᱣ ᱠᱟᱫᱟ᱾ ᱱᱚᱣᱟ ᱯᱚᱫᱮ ᱯᱚᱫᱮ ᱡᱚᱛᱚ ᱦᱚᱲ ᱠᱚ ᱫᱤᱥᱟᱹᱣ ᱠᱟᱫᱟ᱾ ᱟᱨ ᱱᱚᱣᱟ ᱨᱮᱭᱟᱜ ᱨᱤᱭᱮᱠᱥᱚᱱ ᱫᱟᱨᱟᱭ ᱠᱟᱱ ᱡᱚᱛᱚ ᱤᱞᱮᱠᱥᱚᱱ ᱨᱮ ᱦᱩᱭᱩᱜᱼᱟ, ᱱᱚᱣᱟ ᱠᱟᱛᱷᱟ ᱥᱯᱚᱥᱴᱚ ᱜᱮᱭᱟ᱾ ᱡᱩᱫᱤ ᱦᱮᱸ ᱥᱟᱱᱛᱟᱞ ᱡᱟᱹᱛᱟᱜ ᱱᱚᱣᱟ 28 ᱱᱚᱝ ᱥᱚᱢᱚᱥᱴᱤ ᱵᱷᱟᱜᱽ ᱵᱷᱟᱜᱽ ᱠᱟᱛᱮ ᱨᱟᱡᱽᱱᱤᱛᱤᱠ ᱵᱷᱟᱵᱮ ᱯᱚᱝᱜᱩ ᱛᱮᱭᱟᱨ ᱠᱚ ᱨᱮᱭᱟᱜ ᱠᱚ ᱪᱮᱥᱴᱟᱭᱮᱫᱟ, ᱥᱚᱝᱵᱤᱫᱷᱟᱱᱤᱠ ᱵᱷᱟᱵᱮ ᱚᱫᱷᱤᱠᱟᱨ ᱨᱮᱭᱟᱜ ᱵᱚᱧᱪᱤᱛ ᱠᱚᱨᱮ ᱠᱚ ᱪᱮᱥᱴᱟᱭᱮᱫᱟ, ᱚᱱᱟ ᱠᱚᱫᱚ ᱫᱤᱱ ᱨᱮ ᱱᱩᱠᱩ ᱥᱟᱱᱛᱟᱞ ᱚᱠᱚᱭ ᱡᱟᱹᱛ ᱡᱚᱱᱚᱜᱳᱥᱴᱷᱤ ᱞᱟᱹᱜᱤᱫ, ᱮᱥᱴᱤ ᱟᱨ ᱥᱤᱰᱩᱞ ᱠᱟᱥᱴ ᱞᱟᱹᱜᱤᱫ ᱟᱥᱟᱢ ᱥᱚᱨᱠᱟᱨ ᱵᱟᱨ ᱵᱟᱨ ᱠᱷᱤᱞᱚᱧᱡᱤᱭᱟ ᱥᱚᱝᱨᱚᱠᱷᱚᱱ ᱨᱮᱭᱟᱜ ᱠᱟᱛᱷᱟᱭ ᱨᱚᱲᱮᱫ ᱠᱟᱱ, ᱱᱚᱣᱟ ᱨᱮᱭᱟᱜ ᱯᱚᱨᱤᱱᱟᱢ ᱠᱤᱱᱛᱩ ᱛᱮᱦᱮᱧ ᱟᱥᱟᱢ ᱥᱚᱨᱠᱟᱨ ᱵᱷᱳᱜᱽ ᱦᱩᱭᱩᱜ ᱛᱟᱭᱟ, ᱱᱚᱣᱟ ᱠᱟᱛᱷᱟ ᱥᱯᱚᱥᱴᱚ ᱜᱮᱭᱟ᱾ ᱫᱟᱨᱟᱭ ᱫᱤᱱ ᱨᱮ ᱤᱞᱮᱠᱥᱚᱱ ᱠᱚ ᱦᱤᱡᱩᱜ ᱠᱟᱱᱟ, ᱟᱨ ᱛᱮᱦᱮᱧ ᱪᱟᱦᱮ ᱱᱮᱛᱟᱭ ᱨᱚᱲᱟ ᱵᱟᱭ ᱨᱚᱲ, ᱦᱚᱲ ᱥᱟᱱᱛᱟᱞ ᱡᱟᱹᱛ 28 ᱱᱚᱝ ᱥᱚᱢᱚᱥᱴᱤ ᱨᱮᱱ ᱮᱠᱮᱱ ᱫᱚ ᱵᱟᱠᱚ ᱡᱟᱜᱣᱟᱨ ᱠᱟᱱᱟ, ᱵᱟᱠᱚ ᱥᱚᱱᱛᱚᱨ ᱠᱟᱱᱟ᱾ ᱜᱚᱴᱟ ᱟᱥᱟᱢ ᱫᱤᱥᱚᱢ ᱨᱮᱱ ᱥᱟᱱᱛᱟᱞ ᱠᱚ ᱡᱟᱜᱣᱟᱨ ᱠᱟᱱᱟ ᱟᱨ ᱠᱚ ᱥᱚᱱᱛᱚᱨ ᱠᱟᱱᱟ᱾ ᱡᱩᱫᱤ ᱦᱮ ᱤᱧ ᱠᱩᱸᱰᱤ ᱞᱮᱠᱟᱱᱟᱜ ᱡᱟᱭᱜᱟ 28 ᱱᱚᱝ ᱥᱚᱢᱚᱥᱴᱤ ᱵᱷᱟᱜᱚᱜᱼᱟ, ᱚᱱᱟᱜᱚᱛᱚ ᱫᱤᱱ ᱨᱮ ᱱᱚᱰᱮ ᱚᱠᱚᱭ ᱨᱟᱡᱽᱛᱚᱱᱛᱨᱚᱭ ᱪᱟᱞᱟᱣᱟ, ᱩᱱᱤ ᱦᱚᱸ ᱟᱭᱟᱜ ᱵᱷᱟᱜᱚ ᱨᱮᱜᱮ ᱚᱱᱟ ᱡᱮ ᱵᱷᱟᱜᱚᱜᱼᱟ, ᱚᱱᱟ ᱠᱟᱛᱷᱟ ᱥᱯᱚᱥᱴᱚ ᱜᱮᱭᱟ᱾ ᱥᱟᱹᱨᱤᱜᱮ ᱚᱠᱟ ᱫᱚ ᱱᱚᱣᱟ ᱥᱟᱱᱛᱟᱞ ᱠᱚᱞᱚᱱᱤ ᱨᱮ ᱚᱠᱟ ᱦᱟᱨᱟᱯᱩᱛᱟᱹ ᱨᱮ ᱛᱮᱦᱮᱧ ᱚᱠᱟ ᱫᱚ ᱜᱟᱫᱮᱞ ᱡᱟᱣᱨᱟ ᱛᱟᱦᱮᱸ ᱠᱟᱱ, ᱚᱠᱟ ᱫᱚ ᱜᱚᱥᱟᱭᱜᱟᱸᱣ ᱥᱚᱢᱚᱥᱴᱤ ᱯᱩᱱ ᱦᱟᱹᱴᱤᱧ ᱨᱮᱠᱚ ᱦᱟᱹᱴᱤᱧ ᱠᱮᱫ ᱛᱮᱦᱮᱧ ᱱᱚᱰᱮ ᱢᱮᱱ ᱞᱮᱠᱷᱟᱡ ᱟᱥᱟ, ᱟᱥᱩ ᱥᱟᱶᱛᱮ ᱥᱟᱱᱛᱟᱞ ᱠᱚᱞᱚᱱᱤ ᱨᱮᱭᱟᱜ ᱚᱠᱟ ᱜᱟᱶᱵᱩᱲᱟ ᱮᱥᱳᱥᱤᱭᱮᱥᱚᱱ ᱠᱟᱱ ᱟᱨ ᱥᱟᱶᱛᱮ ᱥᱟᱱᱛᱟᱞ ᱢᱚᱦᱤᱞᱟ ᱥᱚᱢᱤᱛᱤ ᱠᱚ ᱢᱮᱱᱟᱜ ᱠᱚᱣᱟ᱾ ᱛᱮᱦᱮᱧ ᱥᱟᱹᱨᱤᱭᱟᱜ ᱜᱮ ᱚᱠᱟ ᱫᱚ ᱛᱮᱦᱮᱧ ᱱᱚᱰᱮᱱ ᱠᱚ ᱢᱤᱫ ᱟᱹᱭᱩᱨᱤᱭᱟᱹ ᱠᱚ ᱞᱟᱹᱭ ᱥᱚᱫᱚᱨ ᱠᱮᱫ ᱠᱚ, ᱚᱱᱟ ᱵᱤᱥᱚᱭ ᱨᱮ ᱛᱮᱦᱮᱧ ᱟᱥᱟᱢ ᱥᱚᱨᱠᱟᱨ ᱥᱮ ᱤᱞᱮᱠᱥᱚᱱ ᱠᱚᱢᱤᱥᱚᱱ ᱚᱯᱷ ᱤᱱᱰᱤᱭᱟ ᱴᱷᱮᱱ ᱛᱮᱦᱮᱧ ᱠᱚ ᱫᱟᱹᱵᱤ ᱠᱚ ᱫᱚᱦᱚᱭᱮᱫ ᱠᱟᱱᱟ᱾ ᱱᱩᱠᱩᱣᱟᱜ ᱡᱩᱫᱤ ᱫᱟᱹᱵᱤ ᱠᱚ ᱵᱟᱝ ᱯᱩᱨᱟᱹᱣ ᱞᱮᱱ ᱛᱟᱠᱚ ᱠᱷᱟᱡ ᱛᱮᱦᱮᱧ ᱱᱚᱰᱮ ᱱᱩᱠᱩ ᱠᱚ ᱞᱟᱹᱭ ᱥᱚᱫᱚᱨᱮᱫ ᱠᱟᱱᱟ ᱥᱟᱹᱨᱤᱭᱟᱜ ᱜᱮ ᱡᱮ ᱱᱩᱠᱩ ᱨᱮᱞ ᱦᱚᱸᱠᱚ ᱵᱞᱚᱠ ᱫᱟᱲᱮᱭᱟᱜᱼᱟ, ᱢᱮᱱᱠᱷᱟᱱ ᱨᱳᱰ ᱦᱚᱸᱠᱚ ᱵᱞᱚᱠ ᱫᱟᱲᱮᱭᱟᱜᱼᱟ, ᱚᱱᱠᱟᱱᱟᱜ ᱠᱟᱛᱷᱟ ᱠᱚ ᱞᱟᱹᱭ ᱥᱚᱫᱚᱨᱮᱫ ᱠᱟᱱᱟ᱾ ᱥᱟᱹᱨᱤᱭᱟᱜ ᱜᱮ ᱛᱮᱦᱮᱧ ᱠᱚᱠᱨᱟᱡᱷᱟᱨ ᱠᱷᱚᱱ ᱤᱧ ᱜᱮ ᱠᱮᱢᱮᱨᱟ ᱯᱟᱨᱥᱚᱱ ᱦᱚᱯᱱᱟ ᱦᱟᱸᱥᱫᱟᱜ ᱥᱟᱶᱛᱮ ᱥᱤᱵᱞᱟᱞ ᱴᱩᱰᱩ, ᱴᱨᱟᱭᱤᱵᱽ ᱴᱤᱵᱷᱤ᱾